ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱟᱱᱛᱟᱞᱤ ᱥᱳᱥᱟᱞ ᱠᱷᱚᱱ ᱠᱤᱪᱷᱩ ᱠᱚᱥᱪᱮᱱ ᱮᱱᱰ ᱮᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱩᱭᱞᱩ ᱨᱮᱱᱟᱜ ᱠᱩᱠᱞᱤ, ᱦᱚᱲ ᱦᱚᱯᱚᱱ ᱠᱚᱫᱚ ᱥᱮᱫᱟᱭ ᱪᱮᱫ ᱢᱮᱱᱛᱮ ᱠᱚ ᱞᱮᱠᱷᱟᱜ ᱠᱟᱱ ᱛᱟᱦᱮᱸ ᱠᱟᱱᱟ? ᱛᱮᱞᱟ, ᱦᱚᱲ ᱦᱚᱯᱚᱱ ᱠᱚᱫᱚ ᱥᱮᱫᱟᱭ ᱠᱷᱮᱨᱣᱟᱞ ᱢᱮᱱᱛᱮ ᱠᱚ ᱞᱮᱠᱷᱟᱜ ᱠᱟᱱ ᱛᱟᱦᱮᱸ ᱠᱟᱱᱟ, ᱤᱱᱟᱹ ᱛᱟᱭᱚᱢ ᱦᱚᱲ ᱢᱮᱱᱛᱮ ᱠᱚ ᱞᱮᱠᱷᱟ ᱟᱠᱟᱱᱟ᱾ ᱥᱟᱱᱛᱟᱲᱤ ᱱᱟᱜᱟᱢ ᱞᱮᱠᱟᱛᱮ, ᱥᱟᱱᱛᱟᱲᱤ ᱞᱮᱠᱟᱛᱮ ᱥᱟᱱᱛᱟᱲ ᱫᱤᱥᱚᱢ ᱠᱚᱫᱚ ᱚᱠᱟ ᱚᱠᱟ ᱠᱟᱱᱟ? ᱛᱮᱞᱟ, ᱥᱟᱛ ᱫᱤᱥᱚᱢ, ᱥᱤᱠᱚᱨ ᱫᱤᱥᱚᱢ, ᱢᱟᱞ ᱫᱤᱥᱚᱢ, ᱵᱟᱨᱦᱟ ᱫᱤᱥᱚᱢ, ᱛᱩᱝ ᱫᱤᱥᱚᱢ, ᱪᱟᱢᱯᱟ ᱫᱤᱥᱚᱢ ᱮᱢᱟᱱ ᱛᱮᱱᱟᱜ᱾ ᱜᱩᱨᱩ ᱢᱮᱱᱛᱮ ᱫᱚ ᱚᱠᱚᱭ ᱠᱚᱠᱚ ᱢᱮᱛᱟ ᱠᱚ ᱠᱟᱱᱟ? ᱛᱮᱞᱟ, ᱢᱟᱨᱟᱝ ᱵᱩᱨᱩ, ᱫᱷᱚᱨᱚᱢ ᱜᱩᱨᱩ, ᱠᱟᱨᱢᱩ ᱜᱩᱨᱩ, ᱥᱤᱫᱷᱩ ᱜᱩᱨᱩ, ᱵᱚᱭᱟᱝ ᱜᱩᱨᱩ, ᱜᱟᱱᱰᱩ ᱜᱩᱨᱩ, ᱡᱤᱛ ᱜᱩᱨᱩ, ᱞᱚᱵᱚᱭ ᱜᱩᱨᱩ ᱮᱢᱟᱱ ᱮᱢᱟᱱ ᱠᱚ᱾ ᱥᱟᱶᱛᱟ ᱨᱮ ᱥᱤᱨᱚᱢ ᱜᱮᱞᱮ ᱫᱚ ᱚᱠᱚᱭ ᱠᱚ ᱢᱮᱛᱟ ᱠᱚ ᱠᱟᱱᱟ? ᱛᱮᱞᱟ, ᱠᱩᱲᱤ ᱜᱤᱫᱽᱨᱟᱹ ᱡᱟᱱᱟᱢ ᱞᱮᱱ ᱨᱮ ᱵᱟᱦᱱᱟᱭᱟᱠᱚ᱾ ᱢᱟᱲᱟᱨ ᱵᱟᱦᱟ ᱢᱮᱱᱛᱮ ᱫᱚ ᱚᱠᱚᱭ ᱠᱚ ᱢᱮᱛᱟᱜᱼᱟ? ᱛᱮᱞᱟ, ᱠᱚᱲᱟ ᱜᱤᱫᱽᱨᱟᱹ ᱡᱟᱱᱟᱢ ᱞᱮᱱ ᱨᱮ ᱵᱟᱦᱱᱟᱭᱟᱠᱚ᱾ ᱵᱟᱨᱮ ᱤᱛᱟᱹᱫ ᱫᱚ ᱪᱮᱫᱟᱜ ᱠᱟᱹᱥᱤ ᱜᱮᱞᱮ ᱠᱚ ᱵᱟᱦᱱᱟ ᱟᱠᱟᱫᱟ? ᱛᱮᱞᱟ, ᱠᱟᱹᱥᱤ ᱴᱟᱺᱰᱤ ᱨᱮ ᱜᱟᱹᱭ ᱠᱚ ᱡᱟᱱᱟᱢ ᱞᱮᱱ ᱦᱚᱛᱮᱛᱮ᱾ ᱫᱷᱚᱨᱚᱢ ᱠᱟᱹᱢᱤ ᱫᱚ ᱪᱮᱫ? ᱛᱮᱞᱟ, ᱫᱷᱚᱨᱚᱢ ᱫᱚ ᱪᱤᱠᱟᱹᱛᱮ ᱥᱮᱨᱢᱟ ᱫᱟᱜ ᱡᱟᱹᱲᱤᱭᱟ, ᱫᱷᱚᱱ ᱫᱩᱨᱤᱵᱽ ᱪᱤᱠᱟᱹᱛᱮ ᱦᱩᱭᱩᱜᱼᱟ, ᱫᱤᱥᱚᱢ ᱪᱤᱠᱟᱹᱛᱮ ᱢᱟᱨᱥᱟᱞᱚᱜᱼᱟ ᱟᱨ ᱫᱷᱚᱨᱚᱢ ᱪᱤᱠᱟᱹᱛᱮ ᱵᱟᱧᱪᱟᱣ ᱛᱟᱦᱮᱱᱟ, ᱚᱱᱟᱜᱮᱭ ᱛᱚᱫᱵᱤᱞᱟ᱾ ᱤᱱᱟᱹ ᱛᱟᱭᱚᱢ, ᱯᱟᱹᱦᱤᱞ ᱯᱨᱟᱠᱨᱤᱛᱤᱠ ᱫᱷᱟᱹᱨᱛᱤ ᱫᱚ ᱚᱠᱟ ᱞᱮᱠᱟ ᱛᱟᱦᱮᱸ ᱠᱟᱱᱟ? ᱛᱮᱞᱟ, ᱮᱠᱮᱱ ᱫᱷᱩᱲᱤ ᱫᱷᱟᱹᱨᱛᱤ ᱛᱟᱦᱮᱸ ᱠᱟᱱᱟ᱾ ᱦᱟᱥᱟ, ᱫᱷᱩᱲᱤ, ᱫᱷᱤᱨᱤ, ᱦᱚᱭ, ᱜᱤᱛᱤᱞ, ᱫᱟᱜ ᱛᱟᱦᱮᱸ ᱠᱟᱱᱟ᱾ ᱪᱮᱞᱮ ᱡᱤᱵᱽᱼᱡᱤᱭᱟᱹᱞᱤ ᱵᱟᱝ ᱠᱚ ᱛᱟᱦᱮᱸ ᱠᱟᱱᱟ᱾ ᱛᱨᱤᱵᱷᱩᱵᱚᱱ ᱢᱮᱱᱛᱮ ᱫᱚ ᱚᱠᱟ ᱠᱚ ᱢᱮᱛᱟᱜ ᱠᱟᱱᱟ? ᱛᱮᱞᱟ, ᱥᱚᱨᱚᱜᱽᱯᱩᱨᱤ, ᱢᱚᱧᱪᱚᱯᱩᱨᱤ ᱟᱨ ᱯᱟᱛᱟᱞᱯᱩᱨᱤ᱾ ᱪᱚᱛᱩᱨᱵᱷᱩᱡᱽ ᱢᱮᱱᱛᱮ ᱫᱚ ᱚᱠᱟ ᱠᱚ ᱢᱮᱛᱟᱜ ᱠᱟᱱᱟ? ᱛᱮᱞᱟ, ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱟᱨ ᱥᱤᱨᱡᱚᱱ ᱫᱷᱟᱹᱨᱛᱤᱯᱩᱨᱤ᱾ ᱛᱤᱥ ᱠᱷᱚᱱ ᱡᱤᱵᱽᱼᱡᱤᱭᱟᱹᱞᱤ ᱠᱚ ᱥᱤᱨᱡᱚᱱ ᱮᱱᱟ? ᱥᱤᱨᱡᱚᱱ ᱠᱟᱹᱨᱤᱜᱚᱞ ᱫᱚ ᱚᱠᱚᱭ ᱠᱟᱱᱟᱭ? ᱛᱮᱞᱟ, ᱥᱤᱨᱡᱚᱱ ᱫᱷᱟᱹᱨᱛᱤᱯᱩᱨᱤ ᱨᱮ ᱡᱤᱵᱽᱼᱡᱤᱭᱟᱹᱞᱤ ᱠᱚ ᱥᱤᱨᱡᱚᱱ ᱮᱱᱟ᱾ ᱠᱟᱹᱨᱤᱜᱚᱞ ᱫᱚ ᱴᱷᱟᱹᱠᱩᱨ ᱴᱷᱟᱹᱠᱨᱟᱹᱱ᱾ ᱥᱤᱨᱡᱚᱱ ᱠᱟᱹᱨᱤᱜᱚᱞ ᱫᱚ ᱚᱠᱚᱭ? ᱛᱮᱞᱟ, ᱥᱤᱨᱡᱚᱱ ᱠᱟᱹᱨᱤᱜᱚᱞ ᱫᱚ ᱪᱟᱸᱫᱚ ᱵᱚᱸᱜᱟ ᱟᱨ ᱴᱷᱟᱹᱠᱩᱨ᱾ ᱡᱟᱦᱮᱨ ᱵᱩᱰᱷᱤ ᱛᱟᱠᱚ ᱫᱚ ᱛᱤᱱ ᱦᱚᱲᱟᱠᱚ? ᱛᱮᱞᱟ, ᱡᱟᱦᱮᱨ ᱵᱩᱰᱷᱤ ᱛᱟᱠᱚ ᱫᱚ ᱯᱮ ᱦᱚᱲᱟᱠᱚ, ᱡᱟᱦᱮᱨ ᱵᱩᱰᱷᱤ, ᱞᱤᱴᱟᱹ ᱟᱨ ᱫᱷᱚᱨᱚᱢ᱾ ᱴᱷᱟᱹᱠᱩᱨᱟᱜ ᱪᱟᱹᱣᱨᱤᱭᱟᱹ ᱢᱮᱞᱟ ᱥᱮ ᱫᱚᱨᱵᱟᱨ ᱢᱮᱞᱟ ᱫᱚ ᱚᱠᱟᱨᱮ? ᱛᱮᱞᱟ, ᱴᱷᱟᱹᱠᱩᱨᱟᱜ ᱪᱟᱹᱣᱨᱤᱭᱟᱹ ᱢᱮᱞᱟ ᱥᱮ ᱫᱚᱨᱵᱟᱨ ᱢᱮᱞᱟ ᱫᱚ ᱥᱚᱨᱚᱜᱽᱯᱩᱨᱤ ᱪᱟᱹᱣᱨᱤᱭᱟᱹ ᱢᱮᱞᱟ ᱨᱮ᱾ ᱢᱟᱹᱡᱷᱤᱭᱟᱜ ᱠᱩᱞᱦᱤ ᱫᱩᱲᱩᱵ ᱫᱚ ᱚᱠᱟᱨᱮ? ᱛᱮᱞᱟ, ᱟᱛᱳ ᱠᱩᱞᱦᱤ ᱨᱮ᱾ ᱫᱤᱲᱦᱤ ᱠᱩᱞᱦᱤ ᱫᱩᱲᱩᱵ ᱫᱚ ᱚᱠᱟᱨᱮ? ᱛᱮᱞᱟ, ᱜᱩᱱᱤ ᱜᱩᱨᱤᱵ ᱟᱛᱮ ᱥᱮᱸᱫᱽᱨᱟ ᱵᱤᱨ ᱨᱮ, ᱥᱩᱛᱟᱹᱱ ᱴᱟᱺᱰᱤ ᱨᱮ ᱫᱤᱥᱚᱢ ᱦᱚᱲ ᱟᱛᱮ᱾ ᱟᱛᱳ ᱥᱟᱶᱛᱟ ᱨᱮᱱ ᱠᱟᱹᱢᱤᱭᱟᱹ ᱦᱚᱲ ᱫᱚ ᱚᱠᱚᱭ ᱠᱚ? ᱛᱮᱞᱟ, ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱜᱚᱰᱮᱛ ᱟᱨ ᱱᱟᱭᱠᱮ᱾ ᱵᱟᱯᱞᱟ ᱨᱮ ᱪᱷᱟᱢᱰᱟ ᱞᱟᱛᱟᱨ ᱨᱮ ᱥᱩᱱᱩᱢ ᱥᱟᱥᱟᱝ ᱚᱠᱚᱭ ᱵᱚᱸᱜᱟᱭᱟ? ᱛᱮᱞᱟ, ᱵᱟᱯᱞᱟ ᱨᱮ ᱪᱷᱟᱢᱰᱟ ᱞᱟᱛᱟᱨ ᱨᱮ ᱥᱩᱱᱩᱢ ᱥᱟᱥᱟᱝ ᱱᱟᱭᱠᱮᱭ ᱵᱚᱸᱜᱟᱭᱟ᱾ ᱢᱟᱹᱱᱢᱤᱭᱟᱜ ᱡᱟᱱᱟᱢ ᱫᱤᱥᱚᱢ ᱫᱚ ᱚᱠᱟ ᱠᱟᱱᱟ? ᱛᱮᱞᱟ, ᱦᱤᱦᱤᱲᱤ ᱯᱤᱯᱤᱲᱤ᱾ ᱠᱩᱠᱞᱤ, ᱦᱟᱨᱟ ᱵᱩᱨᱩ ᱫᱤᱥᱚᱢ ᱫᱚ ᱚᱠᱟ ᱠᱟᱱᱟ? ᱛᱮᱞᱟ, ᱦᱟᱨᱟᱛᱟ ᱵᱩᱨᱩ᱾ ᱚᱠᱟᱨᱮ ᱢᱟᱹᱱᱢᱤ ᱯᱟᱯ ᱨᱮᱠᱚ ᱧᱩᱨ ᱞᱮᱱᱟ? ᱛᱮᱞᱟ, ᱠᱷᱚᱡᱽ ᱠᱟᱢᱟᱱ ᱨᱮ᱾ ᱫᱷᱟᱹᱨᱛᱤ ᱨᱮ ᱴᱷᱟᱹᱠᱩᱨ ᱪᱮᱫᱟᱜ ᱥᱮᱸᱜᱮᱞ ᱫᱟᱜ ᱮ ᱡᱟᱹᱲᱤ ᱞᱮᱫᱟ? ᱛᱮᱞᱟ, ᱢᱟᱹᱱᱢᱤ ᱠᱚ ᱠᱟᱹᱭ ᱞᱮᱫᱟ ᱟᱨ ᱴᱷᱟᱹᱠᱩᱨᱟᱜ ᱠᱟᱛᱷᱟ ᱵᱟᱝ ᱵᱟᱛᱟᱣ ᱞᱮᱫ ᱛᱮᱜᱮ ᱴᱷᱟᱹᱠᱩᱨ ᱥᱮᱸᱜᱮᱞ ᱫᱟᱜ ᱮ ᱡᱟᱹᱲᱤ ᱞᱮᱫᱟ ᱮᱭᱟᱭ ᱥᱤᱧ ᱮᱭᱟᱭ ᱧᱤᱫᱟᱹ᱾ ᱚᱠᱚᱭ ᱡᱟᱹᱛᱤ ᱠᱚ ᱠᱷᱮᱨᱣᱟᱞ ᱧᱩᱛᱩᱢ ᱛᱮᱠᱚ ᱨᱤᱠᱟᱹ ᱠᱟᱱᱟ? ᱛᱮᱞᱟ, ᱠᱩᱲᱵᱤ, ᱢᱩᱱᱰᱟᱹ, ᱦᱚᱲ, ᱥᱟᱱᱛᱟᱲ, ᱦᱳ, ᱢᱟᱦᱞᱮ, ᱫᱮᱥᱣᱟᱞᱤ, ᱵᱮᱫᱤᱭᱟ, ᱮᱢᱟᱱ ᱮᱢᱟᱱ᱾ ᱦᱟᱸᱥ ᱦᱟᱸᱥᱤᱞ ᱪᱮᱬᱮ ᱨᱮᱱ ᱯᱟᱹᱦᱤᱞ ᱢᱟᱹᱱᱢᱤ ᱫᱚ ᱚᱠᱚᱭ ᱠᱤᱱ? ᱛᱮᱞᱟ, ᱦᱟᱸᱥ ᱦᱟᱸᱥᱤᱞ ᱪᱮᱬᱮ ᱨᱮᱱ ᱯᱟᱹᱦᱤᱞ ᱢᱟᱹᱱᱢᱤ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱜᱤᱫᱽᱨᱟᱹ ᱫᱚ ᱛᱤᱱᱟᱹᱜ? ᱪᱮᱫ ᱠᱚ ᱛᱟᱠᱚ ᱧᱩᱛᱩᱢ? ᱛᱮᱞᱟ, 14 ᱜᱚᱴᱟᱝ, ᱮᱭᱟᱭ ᱜᱚᱴᱟᱝ ᱠᱚᱲᱟ ᱟᱨ ᱮᱭᱟᱭ ᱜᱚᱴᱟᱝ ᱠᱩᱲᱤ᱾ ᱠᱚᱲᱟ ᱧᱩᱛᱩᱢ ᱫᱚ ᱥᱟᱸᱫᱽᱨᱟ, ᱥᱟᱫᱷᱚᱱ, ᱠᱟᱨᱮ, ᱢᱟᱱᱮ, ᱥᱩᱠᱞᱟᱹ, ᱥᱩᱨᱭᱟᱹ, ᱥᱤᱝᱨᱟᱹᱭ᱾ ᱠᱩᱲᱤ ᱠᱚᱣᱟᱜ ᱧᱩᱛᱩᱢ ᱪᱷᱤᱛᱟᱹ, ᱠᱟᱹᱯᱩᱨ, ᱦᱤᱥᱤ, ᱰᱩᱢᱱᱤ, ᱫᱟᱹᱱᱜᱤ, ᱯᱩᱲᱜᱤ, ᱪᱷᱤᱯ᱾ ᱚᱱᱟ ᱵᱮᱜᱚᱨ ᱟᱨᱦᱚᱸ ᱟᱹᱰᱤ ᱞᱮᱠᱟᱱ ᱧᱩᱛᱩᱢ ᱵᱤᱱᱛᱤ ᱜᱩᱨᱩ ᱠᱚ ᱢᱮᱱ ᱦᱚᱴᱚ ᱟᱠᱟᱫᱟ᱾ ᱠᱷᱮᱨᱣᱟᱞ ᱠᱚᱣᱟᱜ ᱥᱮᱫᱟᱭ ᱥᱮᱸᱫᱽᱨᱟ ᱠᱟᱨᱠᱟ ᱵᱤᱨ ᱨᱮᱭᱟᱜ ᱧᱩᱛᱩᱢ ᱫᱚ ᱪᱮᱫ ᱪᱮᱫ? ᱛᱮᱞᱟ, ᱠᱷᱟᱰᱮᱨᱟᱭ ᱟᱨ ᱥᱩᱲᱩᱠᱩᱡ, ᱥᱤᱧ ᱵᱤᱨ, ᱢᱟᱱ ᱵᱤᱨ᱾ ᱚᱠᱟᱨᱮ ᱠᱚ ᱡᱟᱹᱛᱤ ᱯᱟᱹᱨᱤᱥ ᱞᱮᱱᱟ? ᱛᱮᱞᱟ, ᱥᱟᱥᱟᱝ ᱵᱮᱰᱟ ᱨᱮ᱾ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱜᱤᱫᱽᱨᱟᱹ ᱠᱚᱲᱟ ᱠᱩᱲᱤ ᱠᱚ ᱡᱟᱦᱟᱸ ᱫᱟᱨᱮ ᱵᱩᱴᱟᱹ ᱨᱮᱠᱚ ᱡᱩᱨᱤ ᱥᱮ ᱤᱛᱩᱫ ᱥᱤᱸᱫᱩᱨ ᱞᱮᱱᱟ, ᱧᱩᱛᱩᱢ ᱫᱚ ᱪᱮᱫ? ᱛᱮᱞᱟ, ᱪᱟᱯᱟᱠᱤᱭᱟᱹ ᱯᱮᱴᱮᱨ ᱵᱟᱲᱮ᱾ ᱯᱮᱴᱮᱨ ᱠᱟᱛᱷᱟ ᱨᱮᱭᱟᱜ ᱛᱮᱛᱮᱫ ᱪᱮᱫ? ᱛᱮᱞᱟ, ᱯᱤᱛᱟ, ᱵᱟᱵᱟ, ᱟᱯᱩᱧ᱾ ᱱᱮᱠᱥᱴ ᱠᱚᱥᱪᱮᱱ, ᱯᱮᱴᱮᱨ ᱚᱠᱟ ᱨᱚᱲ ᱠᱟᱱᱟ? ᱛᱮᱞᱟ, ᱯᱮᱴᱮᱨ ᱫᱚ ᱞᱮᱴᱤᱱ ᱨᱚᱲ ᱠᱟᱱᱟ᱾ ᱢᱟᱨᱟᱝ ᱵᱩᱨᱩᱣᱟᱜ ᱟᱥᱚᱞ ᱧᱩᱛᱩᱢ ᱫᱚ ᱪᱮᱫ? ᱛᱮᱞᱟ, ᱞᱤᱴᱟᱹ᱾ ᱡᱟᱦᱮᱨ ᱟᱭᱳᱣᱟᱜ ᱟᱥᱚᱞ ᱧᱩᱛᱩᱢ ᱫᱚ ᱪᱮᱫ? ᱛᱮᱞᱟ, ᱡᱟᱦᱮᱨ ᱟᱭᱳᱣᱟᱜ ᱟᱥᱚᱞ ᱧᱩᱛᱩᱢ ᱫᱚ ᱨᱟᱢ ᱥᱟᱞᱜᱤ᱾ ᱠᱷᱮᱨᱣᱟᱞ ᱦᱚᱲ ᱠᱚᱣᱟᱜ ᱦᱤᱦᱤᱲᱤ ᱨᱮ ᱯᱳᱭᱞᱳ ᱛᱤᱱᱟᱹᱜ ᱠᱷᱩᱸᱴ ᱛᱟᱦᱮᱸ ᱠᱟᱱᱟ? ᱪᱮᱫ ᱪᱮᱫ ᱯᱟᱹᱨᱤᱥ? ᱛᱮᱞᱟ, ᱮᱭᱟᱭ ᱠᱷᱩᱸᱴ᱾ ᱦᱟᱸᱥᱫᱟ, ᱢᱩᱨᱢᱩ, ᱠᱤᱥᱠᱩ, ᱦᱮᱢᱵᱨᱚᱢ, ᱢᱟᱱᱰᱤ, ᱴᱩᱰᱩ ᱟᱨ ᱥᱚᱨᱮᱱ᱾ 12 ᱠᱷᱩᱸᱴ ᱫᱚ ᱚᱠᱟ ᱨᱮᱠᱚ ᱛᱮᱭᱟᱨ ᱞᱮᱫᱟ? ᱪᱮᱫ ᱪᱮᱫ ᱯᱟᱹᱨᱤᱥ ᱠᱚ? ᱛᱮᱞᱟ, ᱥᱟᱥᱟᱝ ᱵᱮᱰᱟ ᱨᱮ᱾ ᱦᱟᱸᱥᱫᱟ, ᱢᱩᱨᱢᱩ, ᱠᱤᱥᱠᱩ, ᱦᱮᱢᱵᱨᱚᱢ, ᱢᱟᱨᱰᱤ, ᱴᱩᱰᱩ, ᱥᱚᱨᱮᱱ, ᱵᱟᱥᱠᱮ, ᱵᱮᱥᱨᱟ, ᱪᱚᱬᱮ, ᱯᱟᱹᱣᱨᱤᱭᱟᱹ, ᱵᱮᱫᱮᱭᱟ᱾ ᱠᱷᱮᱨᱣᱟᱞ ᱫᱤᱥᱚᱢ ᱫᱚ ᱚᱠᱟ ᱠᱚ ᱢᱮᱛᱟᱜ ᱠᱟᱱᱟ? ᱛᱮᱞᱟ, ᱵᱷᱟᱨᱚᱛ ᱫᱤᱥᱚᱢ᱾ ᱱᱚᱰᱮ ᱠᱷᱮᱨᱣᱟᱞ ᱠᱚ ᱯᱟᱹᱭᱞᱟᱹ ᱵᱚᱥᱚᱵᱟᱥ ᱞᱮᱫᱟ᱾ ᱠᱷᱮᱨᱣᱟᱞ ᱨᱟᱡᱽ ᱫᱚ ᱚᱠᱚᱭᱮ ᱛᱟᱦᱮᱸ ᱠᱟᱱᱟ? ᱛᱮᱞᱟ, ᱠᱤᱥᱠᱩ ᱨᱟᱡᱽ᱾ ᱚᱠᱟᱨᱮ ᱢᱟᱜ ᱢᱚᱬᱮ ᱯᱟᱹᱭᱞᱟᱹ ᱠᱚ ᱥᱤᱨᱡᱟᱹᱣ ᱞᱮᱫᱟ? ᱛᱮᱞᱟ, ᱪᱟᱢᱯᱟᱜᱟᱲ ᱨᱮ᱾ ᱦᱚᱲ ᱦᱚᱯᱚᱱᱟᱜ ᱡᱟᱹᱛᱤᱭᱟᱹᱨᱤ ᱥᱟᱯᱟᱵ ᱫᱚ ᱪᱮᱫ? ᱛᱮᱞᱟ, ᱟᱜᱼᱥᱟᱨ᱾ ᱦᱚᱲ ᱥᱟᱶᱛᱟ ᱨᱮ ᱪᱮᱫ ᱪᱮᱫ ᱛᱤᱱᱟᱹᱜ ᱞᱮᱠᱟᱱᱟᱜ ᱵᱟᱯᱞᱟ ᱧᱮᱞ ᱧᱟᱢᱚᱜᱼᱟ? ᱛᱮᱞᱟ, ᱫᱩᱣᱟᱹᱨ ᱵᱟᱯᱞᱟ ᱥᱮ ᱠᱤᱨᱤᱧ ᱵᱟᱹᱦᱩ ᱵᱟᱯᱞᱟ, ᱴᱩᱝᱠᱤ ᱫᱤᱯᱤᱞ ᱵᱟᱯᱞᱟ, ᱠᱚᱸᱰᱮᱞ ᱧᱟᱯᱟᱢ ᱵᱟᱯᱞᱟ, ᱧᱤᱨ ᱵᱚᱞᱚ ᱵᱟᱯᱞᱟ, ᱥᱟᱸᱜᱷᱟ ᱵᱟᱯᱞᱟ, ᱜᱷᱟᱹᱨᱫᱤ ᱡᱟᱶᱟᱭ ᱵᱟᱯᱞᱟ, ᱪᱩᱯᱤ ᱪᱷᱟᱹᱰᱣᱤ ᱵᱟᱯᱞᱟ, ᱨᱟᱺᱰᱤ ᱪᱷᱟᱹᱰᱣᱤ ᱤᱛᱩᱫ ᱵᱟᱯᱞᱟ᱾ ᱱᱟᱭᱠᱮᱭᱟᱜ ᱠᱟᱹᱢᱤ ᱫᱚ ᱪᱮᱫ? ᱚᱠᱚᱭ ᱚᱠᱟ ᱞᱮᱠᱟᱛᱮ ᱱᱟᱭᱠᱮ ᱵᱟᱪᱷᱟᱣᱮᱭᱟ? ᱚᱞ ᱢᱮ᱾ ᱛᱮᱞᱟ, ᱱᱟᱭᱠᱮ ᱫᱚ ᱟᱹᱛᱩ ᱢᱚᱬᱮ ᱦᱚᱲ ᱨᱮᱱ ᱵᱚᱸᱜᱟ ᱫᱮᱵᱟ ᱥᱮᱵᱟ ᱠᱚᱣᱟ᱾ ᱮᱱᱛᱮ ᱟᱹᱛᱩ ᱨᱮ ᱛᱤᱱᱟᱹᱜ ᱵᱚᱸᱜᱟ ᱵᱩᱨᱩ ᱦᱩᱭᱩᱜᱼᱟ, ᱚᱱᱟ ᱡᱚᱛᱚ ᱜᱮ ᱱᱟᱭᱠᱮ ᱵᱚᱸᱜᱟ ᱵᱩᱨᱩᱭᱟ᱾ ᱵᱚᱸᱜᱟ ᱵᱩᱨᱩ ᱫᱮᱵᱟ ᱥᱮᱵᱟ ᱠᱚ ᱱᱟᱭᱠᱮ ᱫᱚ ᱡᱟᱦᱮᱨ ᱨᱮᱱ ᱵᱚᱸᱜᱟ ᱵᱩᱨᱩ ᱜᱮᱠᱚ ᱵᱟᱪᱷᱟᱣᱮᱭᱟ᱾ ᱚᱱᱟᱛᱮ ᱥᱮᱨᱣᱟ ᱞᱮᱠᱟᱛᱮ ᱟᱹᱛᱩ ᱢᱚᱬᱮ ᱦᱚᱲ ᱵᱚᱸᱜᱟ ᱠᱚ ᱚᱬᱦᱮ ᱟᱬᱜᱚ ᱠᱚᱣᱟ᱾ ᱩᱱᱨᱮ ᱵᱚᱸᱜᱟ ᱠᱚ ᱨᱩᱢ ᱛᱟᱞᱟ ᱛᱮᱠᱚ ᱟᱬᱜᱚ ᱦᱤᱡᱩᱜᱼᱟ᱾ ᱨᱩᱢ ᱟᱠᱟᱱ ᱵᱚᱸᱜᱟ ᱥᱟᱢᱟᱝ ᱨᱮ ᱢᱤᱫ ᱞᱚᱴᱟ ᱫᱟᱜ ᱮ ᱥᱟᱵᱟ ᱟᱨ ᱡᱟᱦᱟᱸᱭ ᱨᱮᱠᱚ ᱠᱩᱥᱤᱜᱼᱟ, ᱵᱚᱸᱜᱟ ᱫᱚ ᱩᱱᱤ ᱵᱚᱦᱚᱜ ᱨᱮ ᱞᱚᱴᱟ ᱫᱟᱜ ᱮ ᱫᱩᱞᱟ᱾ ᱱᱚᱝᱠᱟ ᱠᱟᱛᱮ ᱟᱹᱛᱩ ᱢᱚᱬᱮ ᱦᱚᱲ ᱵᱚᱸᱜᱟ ᱦᱚᱛᱮᱛᱮ ᱱᱟᱭᱠᱮ ᱠᱚ ᱵᱟᱪᱷᱟᱣᱮᱭᱟ᱾ ᱤᱱᱟᱹ ᱛᱟᱭᱚᱢ, ᱱᱟᱦᱟᱜ ᱥᱤᱧ ᱚᱛ ᱨᱮ ᱠᱚᱭᱰᱟ ᱜᱟᱲ ᱫᱚ ᱚᱠᱟ ᱵᱚ ᱢᱮᱛᱟᱜ ᱠᱟᱱᱟ? ᱛᱮᱞᱟ, ᱱᱟᱦᱟᱜ ᱥᱤᱧ ᱚᱛ ᱨᱮ ᱠᱚᱭᱰᱟ ᱜᱟᱲ ᱫᱚ ᱦᱩᱭᱩᱜ ᱠᱟᱱᱟ ᱡᱚᱢᱢᱩ ᱴᱚᱴᱷᱟ᱾ ᱡᱷᱚᱛᱚ ᱠᱷᱚᱱ ᱢᱟᱲᱟᱝ ᱩᱛᱟᱹᱨ ᱯᱟᱹᱨᱥᱤ ᱫᱚ ᱚᱠᱟ ᱠᱟᱱᱟ? ᱛᱮᱞᱟ, ᱡᱷᱚᱛᱚ ᱠᱷᱚᱱ ᱢᱟᱲᱟᱝ ᱩᱛᱟᱹᱨ ᱯᱟᱹᱨᱥᱤ ᱫᱚ ᱦᱟᱸᱥᱫᱟ ᱯᱟᱹᱨᱥᱤ᱾ ᱥᱟᱱᱛᱟᱲᱟᱜ ᱡᱷᱚᱛᱚ ᱠᱷᱚᱱ ᱢᱟᱨᱟᱝ ᱵᱟᱯᱞᱟ ᱫᱚ ᱚᱠᱟᱴᱟᱜ? ᱛᱮᱞᱟ, ᱥᱟᱱᱛᱟᱲᱟᱜ ᱡᱷᱚᱛᱚ ᱠᱷᱚᱱ ᱢᱟᱨᱟᱝ ᱵᱟᱯᱞᱟ ᱫᱚ ᱥᱟᱨ ᱥᱟᱹᱜᱩᱱ ᱵᱟᱯᱞᱟ᱾ ᱦᱚᱲ ᱦᱚᱯᱚᱱ ᱠᱚ ᱥᱟᱱᱛᱟᱲ ᱧᱩᱛᱩᱢ ᱫᱚ ᱚᱠᱟ ᱨᱮᱠᱚ ᱧᱟᱢ ᱞᱮᱫᱟ? ᱛᱮᱞᱟ, ᱦᱚᱲ ᱦᱚᱯᱚᱱ ᱠᱚ ᱥᱟᱱᱛᱟᱲ ᱧᱩᱛᱩᱢ ᱫᱚ ᱥᱟᱛ ᱫᱤᱥᱚᱢ ᱨᱮᱠᱚ ᱧᱟᱢ ᱞᱮᱫᱟ᱾ ᱡᱟᱹᱛᱤᱭᱟᱹᱨᱤ ᱥᱮᱨᱮᱧ ᱞᱮᱠᱟᱛᱮ ᱚᱠᱟ ᱥᱮᱨᱮᱧ ᱥᱟᱱᱛᱟᱲ ᱦᱚᱯᱚᱱ ᱴᱷᱮᱱ ᱴᱷᱟᱶ ᱮ ᱧᱟᱢ ᱟᱠᱟᱫᱟ? ᱛᱮᱞᱟ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ ᱡᱟᱹᱛᱤᱭᱟᱹᱨᱤ ᱥᱮᱨᱮᱧ ᱞᱮᱠᱟᱛᱮ ᱥᱟᱱᱛᱟᱲ ᱦᱚᱯᱚᱱ ᱴᱷᱮᱱ ᱴᱷᱟᱶ ᱮ ᱧᱟᱢ ᱟᱠᱟᱫᱟ᱾ ᱜᱤᱨᱟᱹ ᱛᱤᱱ ᱞᱮᱠᱟᱱᱟ ᱟᱨ ᱪᱮᱫ ᱪᱮᱫ? ᱛᱮᱞᱟ, ᱜᱤᱨᱟᱹ ᱯᱮ ᱞᱮᱠᱟᱱᱟ, ᱞᱟᱲ ᱜᱤᱨᱟᱹ, ᱥᱟᱨᱡᱚᱢ ᱜᱤᱨᱟᱹ, ᱥᱩᱛᱟᱹᱢ ᱜᱤᱨᱟᱹ᱾ ᱡᱚᱢ ᱥᱤᱢ ᱢᱮᱱᱛᱮ ᱪᱮᱫ ᱮᱢ ᱵᱟᱰᱟᱭᱟ? ᱛᱮᱞᱟ, ᱡᱚᱢ ᱥᱤᱢ ᱫᱚ ᱢᱤᱫ ᱞᱮᱠᱟᱱ ᱵᱚᱸᱜᱟ ᱵᱩᱨᱩ ᱠᱟᱱᱟ᱾ ᱱᱚᱣᱟ ᱵᱚᱸᱜᱟ ᱵᱩᱨᱩ ᱫᱚ ᱥᱮᱨᱢᱟ ᱠᱤ ᱥᱮᱨᱢᱟ ᱵᱟᱝ ᱦᱩᱭᱩᱜᱼᱟ, ᱛᱚᱵᱮ ᱡᱤᱭᱚᱱ ᱨᱮᱫᱚ ᱢᱤᱫ ᱫᱷᱟᱣ ᱡᱚᱢ ᱥᱤᱢ ᱵᱚᱸᱜᱟ ᱵᱩᱨᱩ ᱠᱚᱨᱟᱣ ᱛᱮᱜᱮ ᱦᱩᱭᱩᱜᱼᱟ᱾ ᱠᱤᱥᱟᱹᱬ ᱦᱚᱲ ᱠᱚᱫᱚ 5-6 ᱥᱮᱨᱢᱟ ᱪᱷᱟᱯᱟᱰᱟ ᱦᱚᱸᱠᱚ ᱠᱚᱨᱟᱣ ᱜᱮᱭᱟ᱾ ᱡᱚᱢ ᱥᱤᱢ ᱵᱚᱸᱜᱟ ᱨᱮ ᱥᱩᱠᱨᱤ, ᱢᱮᱨᱚᱢ ᱟᱨ ᱵᱷᱮᱰᱟ ᱠᱚ ᱵᱚᱸᱜᱟ ᱠᱚᱣᱟ᱾ ᱯᱟᱹᱦᱤᱞ ᱫᱚ ᱥᱤᱧ ᱵᱚᱸᱜᱟ ᱮᱥᱠᱟᱨ ᱛᱮᱠᱚ ᱵᱚᱸᱜᱟ ᱟᱭ ᱛᱟᱦᱮᱸᱫ᱾ ᱱᱮᱛᱟᱨ ᱡᱚᱢ ᱥᱤᱢ ᱵᱚᱸᱜᱟ ᱠᱚ ᱡᱩᱴᱤᱡ ᱠᱟᱣᱫᱟ᱾ ᱡᱤᱭᱚᱱ ᱨᱮ ᱢᱤᱫ ᱫᱷᱟᱣ ᱦᱚᱸ ᱡᱚᱢ ᱥᱤᱢ ᱵᱚᱸᱜᱟ ᱵᱩᱨᱩ ᱵᱟᱝ ᱦᱩᱭ ᱞᱮᱱᱠᱷᱟᱱ ᱦᱟᱱᱟ ᱯᱩᱨᱤ ᱨᱮ ᱪᱮᱛᱟ ᱴᱷᱟᱹᱠᱩᱨ ᱵᱚᱜᱮᱭᱟᱜ ᱫᱚ ᱵᱟᱭ ᱞᱟᱹᱭᱟ᱾ ᱱᱮᱠᱥᱴ ᱠᱚᱥᱪᱮᱱ, ᱥᱤᱥᱤᱨᱡᱟᱹᱣᱤᱡ ᱴᱷᱟᱹᱠᱩᱨᱤᱡ ᱜᱚᱰᱮᱛ ᱫᱚ ᱚᱠᱚᱭ? ᱛᱮᱞᱟ, ᱥᱤᱥᱤᱨᱡᱟᱹᱣᱤᱡ ᱴᱷᱟᱹᱠᱩᱨᱤᱡ ᱜᱚᱰᱮᱛ ᱫᱚ ᱞᱤᱴᱟᱹ ᱜᱚᱰᱮᱛ᱾ ᱫᱷᱟᱹᱨᱛᱤ ᱵᱮᱱᱟᱣ ᱡᱚᱠᱷᱮᱡ ᱦᱚᱨᱚ ᱛᱤᱱᱟᱹᱜ ᱡᱟᱸᱜᱟ ᱨᱮᱠᱚ ᱛᱚᱞ ᱞᱮᱫᱮᱭᱟ? ᱛᱮᱞᱟ, ᱫᱷᱟᱹᱨᱛᱤ ᱵᱮᱱᱟᱣ ᱡᱚᱠᱷᱮᱡ ᱦᱚᱨᱚ ᱯᱩᱱᱭᱟ ᱡᱟᱸᱜᱟ ᱨᱮᱠᱚ ᱥᱚᱱᱮᱜᱚᱲ ᱥᱤᱠᱲᱤ ᱛᱮᱠᱚ ᱛᱚᱞ ᱞᱮᱫᱮᱭᱟ᱾ ᱥᱟᱶᱛᱟ ᱦᱩᱞᱥᱟᱹᱭ ᱫᱚ ᱪᱮᱫ ᱠᱟᱱᱟ? ᱛᱮᱞᱟ, ᱥᱟᱶᱛᱟ ᱨᱮᱱ ᱦᱚᱲ ᱡᱩᱢᱤᱫ ᱠᱟᱛᱮ ᱫᱷᱚᱨᱚᱢ, ᱞᱟᱭᱼᱞᱟᱠᱪᱟᱨ ᱟᱨ ᱯᱟᱹᱨᱥᱤ ᱥᱟᱶᱦᱮᱫ ᱪᱮᱛᱟᱱ ᱨᱮ ᱟᱹᱭᱫᱟᱹᱨ ᱦᱟᱢᱮᱴ ᱨᱮᱱᱟᱜ ᱦᱩᱞᱥᱟᱹᱭ ᱜᱮ ᱥᱟᱶᱛᱟ ᱦᱩᱞᱥᱟᱹᱭ᱾ ᱥᱟᱶᱛᱟ ᱜᱚᱲᱦᱚᱱ ᱨᱮ ᱯᱩᱱᱭᱟᱹ ᱨᱩᱯ ᱨᱮᱱᱟᱜ ᱧᱩᱛᱩᱢ ᱚᱞ ᱢᱮ᱾ ᱛᱮᱞᱟ, ᱜᱷᱟᱨᱚᱸᱡᱽ, ᱟᱛᱳ ᱢᱚᱬᱮ ᱦᱚᱲ, ᱯᱮᱲᱟ, ᱜᱟᱯᱟᱛᱮ᱾ ᱯᱤᱞᱪᱩ ᱛᱤᱠᱤᱱ ᱨᱮᱱ ᱠᱚᱲᱟ ᱠᱩᱲᱤ ᱚᱠᱟ ᱨᱮᱠᱚ ᱧᱟᱯᱟᱢ ᱞᱮᱱᱟ? ᱛᱮᱞᱟ, ᱥᱮᱸᱫᱽᱨᱟ ᱟᱨ ᱟᱲᱟᱜ ᱥᱤᱫ ᱪᱟᱞᱟᱣ ᱨᱮ ᱯᱤᱞᱪᱩ ᱛᱤᱠᱤᱱ ᱨᱮᱱ ᱠᱚᱲᱟ ᱠᱩᱲᱤ ᱪᱟᱸᱯᱟᱠᱤᱭᱟᱹ ᱵᱟᱲᱮ ᱵᱩᱴᱟᱹ ᱨᱮᱠᱚ ᱧᱟᱯᱟᱢ ᱞᱮᱱᱟ᱾ ᱥᱟᱥᱟᱝ ᱵᱮᱰᱟ ᱨᱮ ᱛᱤᱱᱟᱹᱜ ᱯᱟᱹᱨᱥᱤ ᱨᱮ ᱠᱷᱮᱨᱣᱟᱞ ᱠᱚ ᱦᱟᱹᱴᱤᱧ ᱞᱮᱱᱟ? ᱛᱮᱞᱟ, ᱥᱟᱥᱟᱝ ᱵᱮᱰᱟ ᱨᱮ 12 ᱜᱚᱴᱟᱝ ᱯᱟᱹᱨᱥᱤ ᱨᱮᱠᱚ ᱦᱟᱹᱴᱤᱧ ᱞᱮᱱᱟ᱾ ᱚᱠᱟ ᱚᱠᱟ ᱥᱟᱱᱛᱟᱲ ᱯᱟᱹᱨᱤᱥ ᱩᱧᱩᱢ ᱟᱫ ᱟᱠᱟᱱᱟ? ᱛᱮᱞᱟ, ᱡᱟᱦᱟᱸ ᱯᱟᱹᱨᱤᱥ ᱩᱧᱩᱢ ᱟᱫ ᱟᱠᱟᱱᱟ, ᱚᱱᱟ ᱠᱚᱫᱚ ᱦᱩᱭᱩᱜ ᱠᱟᱱᱟ ᱪᱚᱬᱮ, ᱯᱟᱹᱣᱨᱤᱭᱟᱹ ᱟᱨ ᱰᱚᱸᱰᱠᱟ᱾ ᱠᱤᱥᱠᱩ ᱨᱮᱱ ᱵᱚᱸᱜᱟ ᱵᱩᱨᱩ ᱚᱠᱚᱭ ᱠᱚ ᱛᱟᱦᱮᱸ ᱠᱟᱱᱟ? ᱛᱮᱞᱟ, ᱠᱤᱥᱠᱩ ᱨᱮᱱ ᱟᱵᱜᱮ ᱵᱚᱸᱜᱟ ᱵᱩᱨᱩ ᱫᱚ ᱪᱟᱢᱯᱟ ᱵᱟᱦᱟ ᱟᱨ ᱚᱲᱟᱜ ᱵᱚᱸᱜᱟ ᱫᱚ ᱫᱷᱚᱱ ᱥᱟᱲᱮ᱾ ᱫᱮᱵᱚᱱ ᱛᱤᱸᱜᱩᱱ ᱟᱹᱫᱤᱵᱟᱹᱥᱤ ᱵᱤᱨ ᱚᱠᱚᱭᱮ ᱚᱞ ᱟᱠᱟᱫᱟ? ᱛᱮᱞᱟ, ᱱᱚᱣᱟ ᱥᱮᱨᱮᱧ ᱥᱟᱹᱫᱷᱩ ᱨᱟᱢᱪᱟᱸᱫᱽ ᱢᱩᱨᱢᱩ ᱚᱞ ᱟᱠᱟᱫᱟᱭ᱾ ᱥᱟᱱᱛᱟᱲᱟᱜ ᱥᱚᱱᱟ ᱞᱮᱠᱟᱱ ᱜᱟᱲ ᱫᱚ ᱚᱠᱟᱴᱟᱜ ᱟᱨ ᱪᱮᱫᱟᱜ? ᱥᱟᱱᱛᱟᱲ ᱠᱚᱣᱟᱜ ᱥᱚᱱᱟ ᱞᱮᱠᱟᱱ ᱜᱟᱲ ᱫᱚ ᱪᱟᱢᱯᱟ ᱜᱟᱲ, ᱪᱮᱫᱟᱜ ᱥᱮ ᱚᱱᱟ ᱜᱟᱲ ᱨᱮ ᱛᱟᱦᱮᱱ ᱚᱠᱛᱚ ᱥᱟᱱᱛᱟᱲᱟᱜ ᱥᱟᱱᱟᱢ ᱥᱮᱫ ᱛᱮ ᱫᱚᱢᱮ ᱠᱚ ᱠᱤᱥᱟᱹᱬ ᱠᱮᱴᱮᱡ ᱞᱮᱱᱟ᱾ ᱥᱟᱶᱛᱟ ᱨᱮ ᱛᱤᱱᱟᱹᱜ ᱵᱤᱱᱛᱤ ᱢᱮᱱᱟᱜᱼᱟ? ᱛᱮᱞᱟ, ᱥᱟᱶᱛᱟ ᱨᱮ ᱢᱩᱬᱩᱫ ᱞᱮᱠᱟᱛᱮ ᱯᱮ ᱞᱮᱠᱟᱱ ᱵᱤᱱᱛᱤ ᱢᱮᱱᱟᱜᱼᱟ, ᱮᱱᱛᱮ ᱡᱚᱢᱥᱤᱢ ᱵᱤᱱᱛᱤ, ᱵᱷᱟᱸᱰᱟᱱ ᱵᱤᱱᱛᱤ, ᱪᱷᱟᱹᱴᱭᱟᱹᱨ ᱵᱤᱱᱛᱤ᱾ ᱥᱟᱱᱛᱟᱲᱟᱜ ᱡᱷᱚᱛᱚ ᱠᱷᱚᱱ ᱢᱟᱨᱟᱝ ᱥᱚᱱᱚᱛ ᱯᱚᱨᱚᱵᱽ ᱫᱚ ᱚᱠᱟ ᱠᱤᱱ? ᱛᱮᱞᱟ, ᱥᱟᱱᱛᱟᱲᱟᱜ ᱡᱷᱚᱛᱚ ᱠᱷᱚᱱ ᱢᱟᱨᱟᱝ ᱥᱚᱱᱚᱛ ᱯᱚᱨᱚᱵᱽ ᱫᱚ ᱵᱟᱦᱟ ᱟᱨ ᱥᱚᱦᱨᱟᱭ᱾ ᱯᱤᱞᱪᱩ ᱠᱟᱛᱷᱟ ᱢᱮᱱᱛᱮ ᱪᱮᱫ ᱮᱢ ᱵᱟᱰᱟᱭᱟ? ᱛᱮᱞᱟ, ᱡᱟᱦᱟᱸᱭ ᱡᱟᱹᱥᱛᱤ ᱠᱷᱚᱱ ᱡᱟᱹᱥᱛᱤ ᱠᱚ ᱵᱚᱛᱚᱨᱚᱜᱼᱟ, ᱩᱱᱠᱩ ᱜᱮ ᱯᱤᱞᱪᱩ ᱠᱚ ᱢᱮᱛᱟ ᱠᱚᱣᱟ᱾ ᱱᱚᱣᱟ ᱠᱟᱛᱷᱟ ᱛᱤᱱᱟᱹᱜ ᱡᱚᱛᱷᱟᱛᱟ ᱥᱮ ᱵᱟᱝ, ᱛᱚᱵᱮ ᱪᱩᱯᱤᱞ ᱠᱷᱚᱱ ᱯᱤᱞᱪᱩ ᱠᱟᱛᱷᱟ ᱛᱮᱭᱟᱨ ᱟᱠᱟᱱᱟ᱾ ᱠᱷᱩᱸᱴ ᱫᱚ ᱚᱠᱟ ᱠᱚ ᱢᱮᱛᱟᱜ ᱠᱟᱱᱟ? ᱛᱮᱞᱟ, ᱡᱚᱠᱷᱚᱱ 12 ᱜᱚᱴᱟᱝ ᱯᱟᱹᱨᱤᱥ ᱟᱨᱦᱚᱸ ᱯᱷᱮᱜᱽᱲᱟ ᱥᱮ ᱪᱟᱝᱲᱟ ᱠᱟᱛᱮ ᱢᱤᱢᱤᱫ ᱡᱟᱹᱛ ᱮ ᱛᱮᱭᱟᱨ ᱮᱫᱟ, ᱚᱱᱟ ᱨᱮᱱᱟᱜ ᱧᱩᱛᱩᱢ ᱜᱮ ᱠᱷᱩᱸᱴ ᱵᱚ ᱢᱮᱛᱟᱜ ᱠᱟᱱᱟ᱾ ᱯᱤᱞᱪᱩ ᱦᱟᱲᱟᱢ ᱨᱮᱱ ᱜᱤᱫᱽᱨᱟᱹ ᱚᱠᱟ ᱵᱤᱨ ᱨᱮ ᱥᱮᱸᱫᱽᱨᱟ ᱠᱚ ᱪᱟᱞᱟᱣ ᱞᱮᱱᱟ? ᱛᱮᱞᱟ, ᱯᱤᱞᱪᱩ ᱦᱟᱲᱟᱢ ᱨᱮᱱ ᱜᱤᱫᱽᱨᱟᱹ ᱠᱷᱟᱸᱰᱮᱨᱟᱭ ᱵᱤᱨ ᱛᱮ ᱥᱮᱸᱫᱽᱨᱟ ᱠᱚ ᱪᱟᱞᱟᱣ ᱞᱮᱱᱟ᱾ ᱯᱤᱞᱪᱩ ᱛᱤᱠᱤᱱ ᱨᱮᱱ ᱠᱩᱲᱤ ᱜᱤᱫᱽᱨᱟᱹ ᱚᱠᱟ ᱵᱤᱨ ᱨᱮ ᱟᱲᱟᱜ ᱥᱤᱫ ᱠᱚ ᱪᱟᱞᱟᱣ ᱞᱮᱱᱟ? ᱛᱮᱞᱟ, ᱯᱤᱞᱪᱩ ᱛᱤᱠᱤᱱ ᱨᱮᱱ ᱠᱩᱲᱤ ᱜᱤᱫᱽᱨᱟᱹ ᱥᱩᱲᱩᱠᱩᱡ ᱵᱤᱨ ᱛᱮ ᱟᱲᱟᱜ ᱥᱤᱫ ᱠᱚ ᱪᱟᱞᱟᱣ ᱞᱮᱱᱟ᱾ ᱯᱤᱞᱪᱩ ᱛᱤᱠᱤᱱ ᱜᱤᱫᱽᱨᱟᱹ ᱵᱟᱯᱞᱟ ᱠᱮᱫ ᱠᱤᱱ ᱛᱟᱭᱚᱢ ᱪᱮᱫ ᱪᱮᱫ ᱯᱟᱹᱨᱤᱥ ᱨᱮᱠᱤᱱ ᱦᱟᱹᱴᱤᱧ ᱞᱮᱫ ᱠᱚᱣᱟ? ᱛᱮᱞᱟ, ᱦᱟᱸᱥᱫᱟ, ᱢᱩᱨᱢᱩ, ᱠᱤᱥᱠᱩ, ᱢᱟᱱᱰᱤ, ᱦᱮᱢᱵᱨᱚᱢ, ᱥᱚᱨᱮᱱ ᱟᱨ ᱴᱩᱰᱩ᱾ ᱦᱤᱦᱤᱲᱤ ᱯᱤᱯᱤᱲᱤ ᱠᱷᱚᱱ ᱠᱷᱮᱨᱣᱟᱞ ᱚᱠᱟ ᱚᱠᱟ ᱫᱤᱥᱚᱢ ᱨᱮᱠᱚ ᱴᱩᱰᱟᱹᱝ ᱞᱮᱱᱟ? ᱛᱮᱞᱟ, ᱦᱤᱦᱤᱲᱤ ᱯᱤᱯᱤᱲᱤ ᱠᱷᱚᱱ ᱠᱷᱮᱨᱣᱟᱞ ᱠᱷᱳᱡᱽ ᱠᱟᱢᱟᱱ, ᱥᱟᱥᱟᱝ ᱵᱮᱰᱟ, ᱟᱭᱨᱮ ᱫᱤᱥᱚᱢ, ᱡᱟᱨᱯᱤ ᱫᱤᱥᱚᱢ ᱛᱮᱠᱚ ᱴᱩᱰᱟᱹᱝ ᱞᱮᱱᱟ᱾ ᱥᱟᱶᱛᱟ ᱪᱮᱫ ᱠᱚᱛᱮ ᱜᱚᱲᱦᱚᱱᱚᱜᱼᱟ? ᱛᱮᱞᱟ, ᱥᱟᱶᱛᱟ ᱢᱟᱹᱱᱢᱤᱭᱟᱜ ᱜᱷᱟᱨᱚᱸᱡᱽ ᱟᱨ ᱱᱮᱢᱟᱪᱟᱨ ᱫᱷᱚᱨᱚᱢ ᱠᱚᱨᱚᱢ ᱠᱚᱛᱮ ᱛᱮᱭᱟᱨᱚᱜᱼᱟ᱾ ᱯᱤᱞᱪᱩ ᱛᱤᱠᱤᱱ ᱯᱩᱭᱞᱩ ᱪᱮᱫ ᱛᱮᱠᱤᱱ ᱵᱟᱸᱫᱮ ᱞᱮᱱᱟ? ᱛᱮᱞᱟ, ᱯᱤᱞᱪᱩ ᱛᱤᱠᱤᱱ ᱯᱩᱭᱞᱩ ᱵᱟᱲᱮ ᱥᱟᱠᱟᱢ ᱛᱮᱠᱤᱱ ᱵᱟᱸᱫᱮ ᱞᱮᱱᱟ᱾ ᱥᱟᱱᱛᱟᱲ ᱠᱷᱮᱨᱣᱟᱞ ᱡᱟᱹᱛᱤ ᱚᱠᱟ ᱠᱷᱚᱱ ᱠᱚ ᱥᱟᱱᱛᱟᱲ ᱠᱟᱱᱟ? ᱛᱮᱞᱟ, ᱥᱟᱱᱛᱟᱲ ᱫᱚ ᱥᱟᱛ ᱫᱤᱥᱚᱢ ᱠᱷᱚᱱ ᱠᱚ ᱥᱟᱱᱛᱟᱲ ᱠᱟᱱᱟ᱾ ᱥᱟᱹᱜᱟᱹᱭ ᱫᱚ ᱛᱤᱱᱟᱹᱜ ᱞᱮᱠᱟᱱᱟ, ᱪᱮᱫ ᱪᱮᱫ? ᱛᱮᱞᱟ, ᱥᱟᱶᱛᱟ ᱨᱮ ᱢᱮᱱᱟᱜ ᱢᱟᱹᱱᱢᱤ ᱠᱚ ᱢᱩᱫᱽᱨᱮ ᱥᱟᱹᱜᱟᱹᱭ ᱫᱚ ᱯᱮ ᱞᱮᱠᱟᱱᱟ, ᱮᱱᱛᱮ ᱭᱩ ᱵᱟᱵᱟ ᱥᱟᱹᱜᱟᱹᱭ, ᱵᱚᱭᱦᱟ ᱥᱟᱹᱜᱟᱹᱭ ᱟᱨ ᱡᱩᱨᱤ ᱥᱟᱹᱜᱟᱹᱭ᱾ ᱱᱚᱣᱟ ᱯᱮ ᱞᱮᱠᱟᱱ ᱥᱟᱹᱜᱟᱹᱭ ᱥᱟᱶᱛᱟ ᱨᱮ ᱧᱮᱞᱚᱜᱼᱟ᱾ ᱤᱱᱟᱹ ᱵᱮᱜᱚᱨ ᱥᱟᱹᱜᱟᱹᱭ ᱟᱨᱦᱚᱸ ᱵᱟᱨ ᱞᱮᱠᱟᱱᱟ, ᱵᱟᱯᱞᱟ ᱥᱟᱹᱜᱟᱹᱭ ᱟᱨ ᱡᱟᱱᱟᱢ ᱥᱟᱹᱜᱟᱹᱭ᱾ ᱟᱵᱚᱨᱮᱱ ᱦᱟᱯᱲᱟᱢ ᱫᱚ ᱚᱠᱚᱭ ᱠᱚ? ᱛᱮᱞᱟ, ᱟᱵᱚᱨᱮᱱ ᱦᱟᱯᱲᱟᱢ ᱠᱚᱫᱚ ᱦᱩᱭᱩᱜ ᱠᱟᱱᱟ ᱥᱟᱶᱛᱟ ᱨᱮ ᱡᱟᱦᱟᱸᱭ ᱠᱩᱫᱩᱢ, ᱠᱟᱹᱦᱱᱤ, ᱥᱮᱨᱮᱧ, ᱫᱷᱚᱨᱚᱢ ᱠᱚᱨᱚᱢ, ᱞᱟᱹᱭᱼᱞᱟᱠᱪᱟᱨ, ᱟᱹᱨᱤᱪᱟᱹᱞᱤ ᱠᱚ ᱥᱤᱨᱡᱟᱹᱣ ᱟᱠᱟᱫᱟ, ᱩᱱᱠᱩ ᱜᱮ ᱟᱵᱚᱨᱮᱱ ᱦᱟᱯᱲᱟᱢ ᱠᱚᱫᱚ᱾ ᱥᱮᱸᱫᱽᱨᱟ ᱨᱮ ᱥᱟᱨ ᱫᱚ ᱛᱤᱱᱟᱹᱜ ᱠᱚ ᱤᱫᱤᱭᱟ? ᱛᱮᱞᱟ, ᱢᱚᱬᱮ ᱜᱚᱴᱟᱝ ᱠᱚ ᱤᱫᱤᱭᱟ, ᱢᱟᱱᱮ ᱵᱤᱡᱳᱲ᱾ ᱥᱮᱸᱫᱽᱨᱟ ᱨᱮ ᱠᱩᱞᱟᱹᱭ ᱠᱚᱵᱚ ᱜᱚᱡ ᱞᱮᱠᱚ ᱠᱷᱟᱱ ᱪᱮᱫᱟᱜ ᱠᱟᱴᱟ ᱵᱚ ᱮᱯᱲᱮ ᱛᱚᱞ ᱛᱟᱠᱚᱣᱟ ᱟᱨ ᱥᱟᱠᱟᱢ ᱛᱮ ᱢᱚᱪᱟ ᱵᱚᱱ ᱯᱚᱴᱚᱢ ᱵᱮᱫ ᱠᱟᱜ ᱛᱟᱠᱚᱣᱟ? ᱛᱮᱞᱟ, ᱢᱟᱨᱮ ᱦᱟᱯᱲᱟᱢ ᱠᱚ ᱡᱩᱜᱽ ᱨᱮ ᱠᱩᱞᱟᱹᱭ ᱫᱚ ᱢᱟᱨᱟᱝ ᱵᱩᱨᱩ ᱴᱷᱮᱱᱮ ᱫᱟᱹᱵᱤ ᱞᱮᱫᱼᱟ ᱵᱟᱝᱢᱟ ᱢᱟᱹᱱᱢᱤ ᱠᱚᱧ ᱡᱚᱢ ᱠᱚᱣᱟ᱾ ᱚᱱᱟ ᱚᱡᱮ ᱛᱮ ᱟᱞᱚ ᱠᱚ ᱫᱟᱹᱲ ᱫᱟᱲᱮᱭᱟᱜ ᱢᱟ ᱟᱨ ᱜᱮᱜᱮᱨ ᱞᱟᱹᱜᱤᱫ ᱢᱚᱪᱟ ᱟᱞᱚ ᱠᱚ ᱪᱟᱦᱟᱵ ᱫᱟᱲᱮᱭᱟᱜ ᱢᱟ, ᱚᱱᱟ ᱛᱮᱵᱚ ᱛᱚᱞ ᱟᱨ ᱵᱮᱫ ᱠᱚᱣᱟ᱾ ᱤᱱᱟᱹ ᱛᱟᱭᱚᱢ, ᱵᱟᱯᱞᱟ ᱨᱮᱫᱚ ᱵᱟᱹᱦᱩ ᱡᱟᱶᱟᱭ ᱪᱮᱫᱟᱜ ᱠᱤᱱ ᱟᱞᱛᱟᱜᱼᱟ? ᱛᱮᱞᱟ, ᱥᱟᱹᱨᱤ ᱵᱤᱪᱟᱹᱨ ᱥᱟᱹᱜᱩᱱ ᱥᱟᱹᱨᱤ ᱫᱤᱱ ᱨᱮ ᱢᱟᱨᱮ ᱦᱟᱯᱲᱟᱢ ᱠᱚ ᱛᱚᱲᱮ ᱯᱩᱠᱷᱨᱤ ᱵᱟᱦᱟ ᱵᱟᱸᱫᱮᱞᱟ ᱛᱟᱲᱟᱢ ᱯᱟᱨᱚᱢ ᱪᱤᱛᱟᱹᱨ ᱠᱟᱱᱟ᱾ ᱵᱚᱸᱜᱟ ᱵᱩᱨᱩ ᱡᱚᱦᱚᱜ ᱞᱟᱦᱟᱛᱮ ᱡᱚᱦᱟᱨ ᱜᱚᱸᱥᱟᱭ ᱪᱮᱫᱟᱜ ᱵᱚ ᱟᱲᱟᱝᱟ? ᱛᱮᱞᱟ, ᱜᱚᱸᱥᱟᱭ ᱟᱲᱟᱝ ᱫᱚ ᱵᱚᱸᱜᱟ ᱵᱩᱨᱩ ᱠᱚᱣᱟᱜ ᱡᱟᱹᱛᱤ ᱠᱟᱱᱟ, ᱚᱱᱟᱛᱮ᱾ ᱵᱟᱹᱭᱥᱤ ᱫᱚ ᱚᱠᱟ ᱠᱚ ᱢᱮᱛᱟᱜ ᱠᱟᱱᱟ, ᱛᱤᱱ ᱞᱮᱠᱟᱱᱟ? ᱛᱮᱞᱟ, ᱵᱟᱹᱭᱥᱤ ᱦᱩᱭᱩᱜ ᱠᱟᱱᱟ ᱥᱟᱶᱛᱟ ᱨᱮ ᱵᱳᱜᱮ ᱵᱟᱹᱲᱤᱡ ᱟᱱᱟᱴ ᱮᱴᱠᱮᱴᱚᱬᱮ ᱥᱟᱞᱟ ᱜᱚᱴᱟ ᱨᱮᱱᱟᱜ ᱫᱩᱯᱩᱲᱩᱵ ᱜᱮ ᱵᱟᱹᱭᱥᱤ ᱠᱚ ᱢᱮᱛᱟᱜᱼᱟ᱾ ᱵᱟᱹᱭᱥᱤ ᱫᱚ ᱯᱮ ᱞᱮᱠᱟᱱᱟ, ᱟᱹᱛᱩ ᱵᱟᱹᱭᱥᱤ, ᱯᱟᱨᱜᱟᱱᱟ ᱵᱟᱹᱭᱥᱤ ᱟᱨ ᱫᱤᱥᱚᱢ ᱵᱟᱹᱭᱥᱤ᱾ ᱥᱟᱨ ᱥᱟᱹᱜᱩᱱ ᱨᱮᱭᱟᱜ ᱢᱮᱱᱮᱛ ᱪᱮᱫ? ᱛᱮᱞᱟ, ᱥᱟᱨ ᱥᱟᱹᱜᱩᱱ ᱨᱮᱭᱟᱜ ᱢᱮᱱᱮᱛ ᱫᱚ ᱦᱩᱭᱩᱜ ᱠᱟᱱᱟ ᱦᱚᱨᱚᱜ ᱪᱤᱱ ᱟᱨ ᱥᱟᱥᱟᱝ ᱵᱟᱯᱞᱟ ᱟᱨ ᱴᱟᱠᱟ ᱪᱟᱞ᱾ ᱮᱱᱛᱮ ᱠᱩᱲᱤ ᱜᱤᱫᱽᱨᱟᱹ ᱟᱫᱚ ᱰᱟᱺᱜᱩᱣᱟᱹ ᱫᱚ ᱵᱟᱭ ᱛᱟᱦᱮᱸ ᱞᱮᱱᱟ᱾ ᱪᱟᱣᱨᱟ ᱵᱷᱟᱣᱨᱟ ᱪᱮᱞᱮ ᱠᱤᱱ ᱛᱟᱦᱮᱸ ᱠᱟᱱᱟ? ᱛᱮᱞᱟ, ᱪᱟᱣᱨᱟ ᱵᱷᱟᱣᱨᱟ ᱫᱚ ᱵᱟᱨᱭᱟ ᱥᱮᱸᱫᱽᱨᱟ ᱥᱤᱠᱟᱹᱨᱤᱭᱟᱹ ᱥᱮᱛᱟ ᱠᱤᱱ ᱛᱟᱦᱮᱸ ᱠᱟᱱᱟ᱾ ᱵᱚᱸᱜᱟ ᱨᱮ ᱵᱚᱥᱚᱢᱚᱛᱟ ᱛᱤᱱ ᱴᱩᱥᱟᱹ ᱵᱟᱦᱟᱭ ᱧᱟᱢᱟ? ᱛᱮᱞᱟ, ᱵᱚᱸᱜᱟ ᱨᱮ ᱵᱚᱥᱚᱢᱚᱛᱟ ᱯᱮ ᱴᱩᱥᱟᱹ ᱵᱟᱦᱟᱭ ᱧᱟᱢᱟ᱾ ᱫᱚᱝ ᱥᱮᱨᱮᱧ ᱛᱤᱱ ᱞᱮᱠᱟᱱᱟᱜ ᱢᱮᱱᱟᱜᱼᱟ, ᱪᱮᱫ ᱪᱮᱫ? ᱛᱮᱞᱟ, ᱯᱮ ᱞᱮᱠᱟᱱᱟᱜ, ᱮᱱᱛᱮ ᱪᱷᱟᱹᱴᱭᱟᱹᱨ ᱫᱚᱝ, ᱵᱟᱯᱞᱟ ᱫᱚᱝ ᱟᱨ ᱵᱷᱟᱸᱰᱟᱱ ᱫᱚᱝ᱾ ᱵᱟᱯᱞᱟ ᱫᱚᱝ ᱟᱨᱦᱚᱸ ᱟᱹᱰᱤ ᱞᱮᱠᱟᱱᱟᱜ ᱢᱮᱱᱟᱜᱼᱟ, ᱮᱱᱛᱮ ᱵᱟᱞᱟᱭᱟ ᱫᱚᱝ, ᱫᱟᱨᱟᱢ ᱫᱟᱜ ᱫᱚᱝ, ᱵᱩᱰᱷᱤ ᱫᱚᱝ, ᱰᱟᱺᱜᱩᱣᱟᱹ ᱫᱚᱝ᱾ ᱱᱮᱠᱥᱴ ᱠᱚᱥᱪᱮᱱ, ᱥᱟᱱᱛᱟᱲ ᱥᱟᱶᱛᱟ ᱨᱮ ᱛᱤᱱ ᱞᱮᱠᱟᱱ ᱵᱚᱸᱜᱟ ᱵᱩᱨᱩ ᱢᱮᱱᱟᱜᱼᱟ? ᱛᱮᱞᱟ, ᱠᱚᱢ ᱥᱮ ᱠᱚᱢ 12 ᱜᱚᱴᱟᱝ ᱢᱮᱱᱟᱜᱼᱟ᱾ ᱵᱟᱦᱟ, ᱢᱟᱜ ᱢᱚᱬᱮ, ᱠᱟᱨᱟᱢ, ᱡᱚᱢᱥᱤᱢ, ᱥᱚᱨᱦᱟᱭ, ᱥᱟᱠᱨᱟᱛ, ᱢᱟᱜᱽ ᱥᱤᱢ, ᱮᱨᱚᱜ ᱥᱤᱢ, ᱟᱥᱟᱲᱤᱭᱟᱹ, ᱱᱟᱹᱢᱟᱹᱭ, ᱡᱟᱱᱛᱷᱟ, ᱜᱚᱰ ᱥᱤᱢ, ᱫᱟᱸᱥᱟᱭ᱾ ᱫᱩᱠ ᱟᱠᱟᱱ ᱚᱲᱟᱜ ᱨᱮᱱᱟᱜ ᱯᱮᱲᱟ ᱵᱮᱣᱦᱟᱨ ᱚᱠᱟ ᱞᱮᱠᱟ? ᱛᱮᱞᱟ, ᱜᱚᱰ ᱡᱚᱦᱟᱨ ᱵᱟᱝ ᱠᱟᱛᱮ ᱞᱚᱴᱟ ᱫᱟᱜ, ᱛᱷᱟᱢᱟᱠᱩᱨ ᱥᱩᱢᱩᱝ ᱜᱮ᱾ ᱜᱚᱡ ᱜᱩᱨ ᱨᱮ ᱚᱠᱟ ᱞᱮᱠᱟᱱ ᱠᱟᱹᱢᱤ ᱦᱚᱨᱟ ᱛᱮᱵᱚᱱ ᱥᱩᱡ ᱯᱷᱟᱹᱨᱭᱟᱹᱜᱼᱟ? ᱛᱮᱞᱟ, ᱛᱮᱞ ᱱᱟᱦᱟᱱ, ᱡᱮᱞᱮᱧ ᱰᱟᱦᱟᱨ ᱥᱮ ᱱᱟᱹᱭ ᱛᱮ ᱤᱫᱤ ᱟᱨ ᱵᱷᱟᱸᱰᱟᱱ ᱛᱟᱞᱟᱛᱮ᱾ ᱡᱮᱞᱮᱧ ᱰᱟᱦᱟᱨ ᱛᱤᱱ ᱡᱷᱟᱹᱞᱟ? ᱛᱮᱞᱟ, ᱡᱮᱞᱮᱧ ᱰᱟᱦᱟᱨ ᱫᱚ ᱡᱟᱞᱟᱯᱩᱨᱤ ᱠᱷᱚᱱ ᱥᱮᱨᱢᱟᱯᱩᱨᱤ ᱦᱟᱹᱵᱤᱡ ᱡᱷᱟᱹᱞᱟ᱾ ᱡᱮᱞᱮᱧ ᱰᱟᱦᱟᱨ ᱚᱠᱟ ᱵᱚ ᱢᱮᱛᱟᱜ ᱠᱟᱱᱟ? ᱛᱮᱞᱟ, ᱜᱚᱡ ᱜᱩᱨ ᱟᱠᱟᱱ ᱦᱚᱲᱟᱜ ᱡᱟᱝ ᱵᱟᱦᱟ ᱯᱩᱭᱞᱩ ᱟᱠᱷᱟᱱ ᱥᱮ ᱚᱱᱟ ᱠᱷᱚᱱ ᱥᱟᱹᱜᱩᱱ ᱫᱤᱱ ᱨᱮ ᱛᱩᱯᱩᱱ ᱱᱟᱹᱭ ᱛᱮ ᱤᱫᱤ ᱜᱮ ᱡᱮᱞᱮᱧ ᱰᱟᱦᱟᱨ ᱠᱚ ᱢᱮᱛᱟᱜ ᱠᱟᱱᱟ᱾ ᱜᱚᱡ ᱦᱚᱲ ᱫᱟᱦᱚᱱ ᱚᱠᱛᱮ ᱥᱮ ᱛᱚᱯᱟ ᱚᱠᱛᱮ ᱡᱟᱦᱟᱸᱭ ᱥᱤᱢ ᱠᱚ ᱞᱟᱜᱟᱣᱮᱭᱟ, ᱩᱱᱤ ᱥᱤᱢ ᱫᱚ ᱪᱮᱞᱮ ᱥᱤᱢ ᱵᱚᱱ ᱢᱮᱛᱟᱭᱟ? ᱛᱮᱞᱟ, ᱜᱚᱡ ᱦᱚᱲ ᱫᱟᱦᱚᱱ ᱚᱠᱛᱮ ᱥᱮ ᱛᱚᱯᱟ ᱚᱠᱛᱮ ᱡᱟᱦᱟᱸᱭ ᱥᱤᱢ ᱠᱚ ᱞᱟᱜᱟᱣᱮᱭᱟ, ᱩᱱᱤ ᱥᱤᱢ ᱫᱚ ᱥᱟᱨᱟ ᱥᱤᱢ᱾ ᱫᱷᱚᱨᱚᱢ ᱵᱟᱵᱟ ᱞᱟᱹᱜᱤᱫ ᱚᱠᱟ ᱞᱮᱠᱟᱱ ᱫᱟᱲᱮ ᱵᱚ ᱟᱹᱛᱤᱧᱟᱭᱟ? ᱛᱮᱞᱟ, ᱫᱷᱚᱨᱚᱢ ᱵᱟᱵᱟ ᱞᱟᱹᱜᱤᱫ ᱯᱩᱸᱰ ᱥᱤᱢ ᱵᱟᱝᱠᱷᱟᱱ ᱯᱩᱸᱰ ᱢᱮᱨᱚᱢ ᱵᱚᱫᱟ ᱫᱟᱲᱮ ᱵᱚ ᱟᱹᱛᱤᱧᱟᱭᱟ᱾ ᱚᱠᱟ ᱠᱚ ᱡᱟᱝ ᱵᱟᱦᱟ ᱫᱚ ᱛᱟᱨᱮᱱ ᱨᱮ ᱟᱨ ᱚᱠᱟ ᱠᱚ ᱡᱟᱝ ᱵᱟᱦᱟ ᱫᱚ ᱰᱟᱸᱰᱟ ᱨᱮ ᱴᱷᱮᱢᱟ ᱠᱟᱛᱮ ᱱᱟᱹᱭ ᱨᱮᱵᱚᱱ ᱵᱚᱦᱮᱞ ᱦᱚᱴᱚ ᱠᱟᱜᱼᱟ? ᱛᱮᱞᱟ, ᱚᱲᱟᱜ ᱜᱚᱢᱠᱮ ᱟᱨ ᱢᱮᱥᱨᱟ ᱠᱚᱣᱟᱜ ᱡᱟᱝ ᱵᱟᱦᱟ ᱫᱚ ᱰᱟᱸᱰᱟ ᱨᱮ ᱟᱨ ᱦᱚᱲ ᱠᱚᱣᱟᱜ ᱡᱟᱝ ᱵᱟᱦᱟ ᱫᱚ ᱜᱚᱜ ᱠᱟᱛᱮ ᱱᱟᱹᱭ ᱨᱮᱵᱚ ᱵᱚᱦᱮᱞ ᱦᱚᱴᱚ ᱠᱟᱜᱼᱟ᱾ ᱡᱟᱦᱮᱨ ᱨᱮ ᱚᱠᱚᱭ ᱵᱚᱸᱜᱟ ᱠᱚᱵᱚᱱ ᱢᱟᱱᱚᱛ ᱠᱚᱣᱟ? ᱛᱮᱞᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱯᱟᱨᱜᱟᱱᱟ ᱵᱚᱸᱜᱟ, ᱢᱟᱹᱡᱷᱤ ᱵᱚᱸᱜᱟ, ᱥᱤᱢᱟᱹ ᱥᱟᱲᱮ ᱮᱢᱟᱱ ᱮᱢᱟᱱ ᱟᱨᱦᱚᱸ ᱢᱮᱱᱟᱜ ᱠᱚᱣᱟ᱾ ᱠᱟᱨᱟᱢ ᱵᱚᱸᱜᱟ ᱛᱷᱟᱱ ᱨᱮ ᱦᱚᱨᱚ, ᱛᱟᱭᱟᱱ, ᱦᱟᱹᱠᱩ, ᱵᱤᱧ ᱮᱢᱟᱱ ᱦᱟᱥᱟ ᱨᱮᱱ ᱵᱮᱱᱟᱣ ᱠᱟᱛᱮ ᱠᱚ ᱫᱚᱦᱚ ᱠᱟᱠᱚᱣᱟ᱾ ᱱᱚᱣᱟ ᱫᱚ ᱪᱮᱫ ᱦᱩᱫᱤᱥ ᱛᱮ? ᱛᱮᱞᱟ, ᱫᱷᱟᱹᱨᱛᱤ ᱛᱤᱸᱜᱩ ᱡᱚᱦᱚᱜ ᱞᱤᱴᱟᱹ ᱜᱚᱸᱥᱟᱭ ᱱᱩᱠᱩᱣᱟᱜ ᱥᱚᱦᱚᱫ ᱦᱟᱛᱟᱣ ᱞᱮᱫ ᱠᱷᱟᱹᱛᱤᱨ ᱟᱨ ᱠᱟᱨᱟᱢ ᱜᱚᱸᱥᱟᱭ ᱩᱥᱟᱹᱫ ᱠᱟᱛᱮ ᱧᱤᱨ ᱞᱮᱱ ᱮᱭᱟᱭ ᱱᱟᱹᱭ ᱯᱟᱨᱚᱢ ᱩᱱ ᱡᱚᱦᱚᱜ ᱠᱟᱹᱨᱢᱩ ᱫᱷᱟᱹᱨᱢᱩ ᱠᱟᱨᱟᱢ ᱜᱚᱸᱥᱟᱭ ᱯᱟᱸᱡᱟ ᱨᱩᱣᱟᱹᱲ ᱨᱮ ᱜᱚᱲᱚ ᱥᱚᱯᱚᱦᱚᱫ ᱠᱤᱱ ᱦᱟᱛᱟᱣ ᱞᱮᱫ ᱠᱷᱟᱹᱛᱤᱨ᱾ ᱫᱟᱸᱥᱟᱭ ᱜᱩᱨᱩ ᱫᱚ ᱚᱠᱚᱭ ᱚᱠᱚᱭ ᱠᱚ? ᱛᱮᱞᱟ, ᱫᱷᱚᱨᱚᱢ ᱜᱩᱨᱩ, ᱵᱷᱩᱣᱟᱹᱝ ᱜᱩᱨᱩ, ᱠᱟᱹᱨᱢᱩ ᱜᱩᱨᱩ᱾ ᱫᱟᱸᱥᱟᱭ ᱜᱩᱨᱩ ᱫᱚ ᱚᱠᱚᱭ ᱚᱠᱚᱭ ᱠᱚ? ᱛᱮᱞᱟ, ᱫᱷᱚᱨᱚᱢ ᱜᱩᱨᱩ, ᱵᱷᱩᱣᱟᱹᱝ ᱜᱩᱨᱩ, ᱠᱟᱹᱢᱨᱩ ᱜᱩᱨᱩ, ᱥᱤᱫ ᱜᱩᱨᱩ, ᱥᱤᱫᱟᱹ ᱜᱩᱨᱩ, ᱪᱮᱢᱮᱧ ᱜᱩᱨᱩ, ᱩᱰᱟᱹᱱ ᱜᱩᱨᱩ, ᱜᱟᱱᱰᱩ ᱜᱩᱨᱩ, ᱨᱚᱦᱲᱟ ᱜᱩᱨᱩ, ᱜᱟᱸᱰᱚ ᱜᱩᱨᱩ ᱮᱢᱟᱱ ᱮᱢᱟᱱ ᱠᱚ᱾ ᱦᱚᱲ ᱦᱚᱯᱚᱱᱟᱜ ᱡᱚᱦᱟᱨ ᱫᱚ ᱪᱮᱫ ᱪᱮᱫ ᱠᱚ? ᱛᱮᱞᱟ, ᱡᱚᱦᱟᱨ, ᱰᱚᱵᱚᱜ ᱡᱚᱦᱟᱨ, ᱚᱛ ᱡᱟᱯᱟᱜ ᱡᱚᱦᱟᱨ, ᱵᱟᱞᱟᱭᱟ ᱡᱚᱦᱟᱨ, ᱵᱟᱦᱚᱧᱦᱟᱨ ᱡᱚᱦᱟᱨ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾